ᱚᱱᱟ ᱚᱞᱪᱤᱠᱤ ᱡᱟᱦᱟᱸᱭ ᱚᱵᱳᱭᱜᱟᱱᱤᱠ ᱠᱚ ᱥᱤᱫᱽᱫᱷᱟᱹᱭᱟ, ᱩᱱᱠᱩ ᱯᱷᱟᱥᱴ ᱯᱨᱟᱭᱤᱡᱽ 1.5 ᱞᱟᱠᱷ ᱴᱟᱠᱟ, ᱡᱟᱦᱟᱸ ᱫᱚ ᱱᱚᱣᱟ ᱵᱮᱜᱽ ᱨᱮ ᱢᱮᱱᱟᱜᱼᱟ, 1.5 ᱞᱟᱠᱷ ᱴᱟᱠᱟ ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ 1 ᱞᱟᱠᱷ ᱴᱟᱠᱟ ᱟᱨ ᱛᱷᱟᱨᱰ ᱯᱨᱟᱭᱤᱡᱽ 50,000 ᱴᱟᱠᱟ᱾ ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱥᱟᱭᱟᱹᱧ ᱯᱟᱥᱮᱡ ᱟᱯᱮ ᱥᱟᱱᱟᱢ ᱠᱚ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱱᱤᱭᱟᱹ ᱦᱟᱹᱞᱤ ᱢᱚᱡᱽ ᱜᱮ ᱢᱤᱱᱟᱹᱧᱟ᱾ ᱛᱮᱦᱮᱧ ᱱᱚᱜᱼᱚᱭ ᱵᱚᱱ ᱧᱮᱞ ᱠᱮᱫᱟ ᱨᱚᱵᱤᱞᱟ ᱦᱟᱸᱥᱫᱟᱜ ᱫᱚ ᱱᱚᱣᱟ ᱚᱞᱪᱤᱠᱤ ᱨᱮᱭᱟᱜ ᱟᱹᱰᱤ ᱢᱟᱨᱟᱝ ᱠᱷᱮᱞᱟᱭ ᱩᱰᱩᱠ ᱞᱮᱫᱟ᱾ ᱟᱫᱚ ᱚᱱᱟ ᱚᱞᱪᱤᱠᱤ ᱫᱚ ᱚᱠᱚᱭ ᱠᱷᱮᱞᱟᱭᱟ? ᱛᱚᱵᱮ ᱛᱮᱦᱮᱧ ᱱᱩᱭᱟᱜ ᱢᱮᱱ ᱩᱫᱽᱫᱮᱥᱥᱚ ᱫᱚ ᱛᱟᱦᱮᱸ ᱠᱟᱱ ᱛᱟᱭᱟ ᱵᱚᱞᱮ ᱡᱟᱦᱟᱸᱭ ᱚᱵᱳᱭᱜᱟᱱᱤᱠ ᱱᱚᱣᱟ ᱚᱞᱪᱤᱠᱤ ᱠᱚ ᱢᱮᱛᱟᱜᱼᱟ, ᱩᱱᱠᱩ ᱞᱟᱹᱜᱤᱫ ᱱᱚᱣᱟ ᱯᱨᱟᱭᱤᱡᱽ ᱫᱚ ᱛᱟᱦᱮᱸ ᱠᱟᱱᱟ᱾ ᱡᱟᱦᱟᱸᱭ ᱵᱳᱭᱜᱟᱱᱤᱠ ᱠᱚ ᱢᱮᱛᱟᱜ ᱠᱟᱱᱟ, ᱡᱟᱦᱟᱸᱭ ᱠᱚ ᱥᱟᱯᱳᱨᱴ ᱫᱟ, ᱩᱱᱠᱩ ᱞᱟᱹᱜᱤᱫ ᱫᱚ ᱚᱱᱟ ᱯᱨᱟᱭᱤᱡᱽ ᱫᱚ ᱵᱟᱝ ᱛᱟᱦᱮᱸ ᱠᱟᱱᱟ᱾ ᱢᱟᱱᱮ ᱡᱟᱦᱟᱸᱭ ᱠᱚ ᱵᱤᱨᱳᱫᱷ ᱫᱟ ᱚᱞᱪᱤᱠᱤ, ᱩᱱᱠᱩ ᱞᱟᱹᱜᱤᱫ ᱚᱱᱟ ᱯᱨᱟᱭᱤᱡᱽ ᱫᱚ ᱛᱟᱦᱮᱸ ᱠᱟᱱᱟ᱾ ᱯᱷᱩᱴᱵᱚᱞ ᱞᱮᱠᱟ ᱡᱟᱦᱟᱸ ᱵᱚᱱ ᱢᱮᱱᱟ, ᱥᱮ ᱦᱚᱠᱤ ᱥᱮ ᱵᱷᱚᱞᱤᱵᱚᱞ, ᱢᱟᱱᱮ ᱠᱷᱮᱞᱟ ᱞᱮᱠᱟ, ᱢᱟᱱᱮ ᱱᱚᱣᱟ ᱚᱞᱪᱤᱠᱤ ᱫᱚ ᱢᱤᱫᱴᱮᱱ ᱠᱷᱮᱞᱟ ᱠᱟᱱᱟ᱾ ᱟᱫᱚ ᱵᱩᱡᱷᱟᱹᱣ ᱛᱟᱵᱚᱱ ᱯᱮ ᱚᱠᱟ ᱞᱮᱠᱟᱱ ᱠᱷᱮᱞᱟ ᱠᱟᱱᱟ᱾ ᱢᱤᱢᱤᱫ ᱦᱚᱲ ᱫᱚ ᱥᱟᱹᱨᱤᱜᱮ ᱠᱷᱮᱞᱟ ᱠᱚ ᱢᱮᱛᱟᱜ ᱠᱟᱱᱟ᱾ ᱢᱤᱫᱴᱮᱡ ᱠᱷᱮᱞᱟ ᱯᱮ ᱧᱮᱞ ᱠᱟᱜ ᱜᱮᱭᱟ, ᱡᱟᱦᱟᱸ ᱵᱚᱱ ᱢᱮᱛᱟᱜᱼᱟ, ᱪᱮᱫ ᱠᱷᱮᱞᱟ ᱠᱚ ᱢᱮᱛᱟᱜᱼᱟ ᱚᱱᱟ ᱫᱚ ᱦᱟᱸᱜ, ᱢᱟᱱᱮ ᱵᱤᱥ ᱠᱚ ᱨᱟᱠᱟᱵ ᱠᱚᱣᱟ ᱡᱮ ᱦᱟᱱᱛᱮ ᱠᱚ ᱴᱟᱱᱟᱣ ᱠᱚᱣᱟ, ᱱᱟᱛᱮ ᱠᱚ ᱴᱟᱱᱟᱣ ᱠᱚᱣᱟ, ᱯᱮ ᱯᱩᱱ ᱦᱚᱲ ᱵᱤᱥ ᱠᱚ ᱨᱟᱠᱟᱵ ᱠᱚᱣᱟ, ᱟᱨ ᱚᱠᱟ ᱥᱮᱫ ᱡᱟᱹᱥᱛᱤ ᱠᱚ ᱴᱟᱱᱟᱣ ᱠᱚᱣᱟ ᱩᱱᱠᱩ ᱠᱚ ᱡᱤᱛᱟᱹᱜᱼᱟ᱾ ᱥᱮ ᱚᱱᱮ ᱚᱱᱠᱟᱱᱟᱜ ᱠᱷᱮᱞᱟ ᱠᱚ ᱵᱮᱱᱟᱣ ᱠᱟᱫᱟ᱾ ᱟᱫᱚ ᱛᱮᱦᱮᱧ ᱩᱱᱤ ᱚᱠᱟᱴᱟᱜ ᱠᱷᱮᱞᱟᱭ ᱩᱰᱩᱠ ᱞᱮᱫ, ᱚᱱᱟ ᱠᱷᱮᱞᱟ ᱨᱮᱫᱚ ᱩᱱᱠᱩ ᱵᱤᱨᱳᱫᱷᱤ ᱯᱟᱨᱴᱤ ᱫᱚ ᱢᱤᱫᱴᱮᱡ ᱦᱚᱸ ᱵᱟᱠᱚ ᱪᱟᱞᱟᱣ ᱞᱮᱱᱟ᱾ ᱟᱹᱰᱤ ᱟᱹᱲᱤᱥ ᱟᱹᱭᱠᱟᱹᱣ ᱠᱮᱫᱟ᱾ ᱡᱟᱦᱟᱸᱭ ᱡᱩᱫᱤ ᱢᱤᱫᱴᱮᱡ ᱠᱷᱮᱞᱟᱭ ᱩᱰᱩᱠ ᱠᱷᱟᱱ, ᱵᱚᱞ ᱠᱷᱮᱞᱟ ᱜᱮ, ᱟᱨ ᱚᱱᱟ ᱵᱚᱞ ᱠᱷᱮᱞᱟ ᱨᱮ ᱡᱩᱫᱤ ᱚᱠᱚᱭᱴᱟᱜ ᱯᱞᱮᱭᱟᱨ ᱦᱚᱸ ᱵᱟᱠᱚ ᱪᱟᱞᱟᱣ ᱞᱮᱱᱠᱷᱟᱱ, ᱛᱚᱵᱮ ᱚᱠᱚᱭᱴᱟᱜ ᱠᱷᱮᱞᱟᱭ ᱵᱮᱱᱟᱣ ᱠᱟᱫᱟ, ᱚᱠᱚᱭᱴᱟᱜ ᱠᱷᱮᱞᱟᱭ ᱚᱱᱟᱭ ᱵᱮᱱᱟᱣ ᱠᱟᱫᱟ ᱥᱮ ᱠᱷᱮᱞᱟᱭ ᱮᱨᱮᱧᱡᱽ ᱠᱟᱫᱟ, ᱛᱚ ᱩᱱᱤ ᱫᱚ ᱠᱚᱢ ᱥᱚᱢ ᱫᱚ ᱵᱟᱭ ᱟᱹᱲᱤᱥᱚᱜᱼᱟ, ᱟᱹᱰᱤ ᱛᱮ ᱵᱮᱥ ᱜᱮ ᱟᱹᱲᱤᱥᱚᱜᱼᱟ᱾ ᱟᱨ ᱱᱚᱝᱠᱟᱭ ᱟᱹᱲᱤᱥᱚᱜᱼᱟ ᱵᱚᱞᱮ ᱩᱱᱤᱭ ᱢᱮᱱᱟ, "ᱱᱚᱝᱠᱟᱱᱟᱜ ᱠᱷᱮᱞᱟ ᱫᱚ ᱟᱨ ᱵᱟᱹᱧ ᱩᱰᱩᱠ ᱵᱟᱲᱟᱭᱟ᱾" ᱛᱚ ᱱᱚᱝᱠᱟ ᱜᱮ ᱩᱱᱤ ᱨᱚᱵᱤᱞᱟᱞ ᱦᱟᱸᱥᱫᱟ ᱦᱚᱸ ᱛᱮᱦᱮᱧ ᱚᱠᱟᱴᱟᱜ ᱠᱷᱮᱞᱟᱭ ᱩᱰᱩᱠ ᱞᱮᱫᱟ, ᱵᱚᱞᱮ ᱯᱷᱟᱥᱴ ᱯᱨᱟᱭᱤᱡᱽ, ᱥᱮᱠᱮᱱᱰ, ᱛᱷᱟᱨᱰ ᱯᱨᱟᱭᱤᱡᱽ ᱩᱰᱩᱠ ᱞᱮᱫᱟ, ᱡᱚᱛᱚ ᱛᱮ ᱯᱚᱭᱥᱟ ᱫᱚ ᱵᱟᱡᱮᱴ ᱫᱚ ᱛᱟᱦᱮᱸ ᱠᱟᱱᱟ 3 ᱞᱟᱠᱷ ᱨᱮᱭᱟᱜ᱾ ᱟᱨ ᱚᱱᱟ ᱠᱷᱮᱞᱟ ᱨᱮ ᱚᱠᱚᱭ ᱦᱚᱸ ᱵᱟᱠᱚ ᱥᱮᱴᱮᱨ ᱞᱮᱱᱛᱮ ᱟᱹᱰᱤ ᱨᱟᱸᱜᱟᱣ ᱯᱟᱥᱮᱡ ᱟᱹᱲᱤᱥ ᱠᱟᱱᱟ, ᱟᱨ ᱚᱱᱠᱟ ᱫᱚ ᱯᱟᱥᱮᱡ ᱚᱠᱚᱭ ᱦᱚᱸ ᱵᱟᱠᱚ ᱟᱹᱲᱤᱥ ᱠᱟᱱᱟ᱾ ᱮᱱᱛᱮ ᱱᱚᱣᱟ ᱡᱩᱫᱤ ᱚᱞᱪᱤᱠᱤ ᱡᱩᱫᱤ ᱟᱢ ᱠᱷᱮᱞᱟᱢ ᱵᱮᱱᱟᱣ ᱠᱷᱟᱡ ᱫᱚ, ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱦᱟᱱᱛᱮ ᱫᱚᱵᱚᱱ ᱢᱮᱱᱟ ᱚᱞᱪᱤᱠᱤ ᱫᱚ ᱟᱵᱚᱣᱟᱜ ᱥᱟᱱᱛᱷᱟᱞ ᱵᱷᱟᱥᱟ ᱠᱟᱱᱟ, ᱥᱟᱱᱛᱷᱟᱞ ᱥᱠᱨᱤᱯᱴ ᱠᱟᱱᱟ, ᱞᱤᱯᱤ ᱠᱟᱱ ᱛᱟᱵᱚᱱᱟ, ᱟᱨ ᱚᱱᱟ ᱫᱚ ᱦᱟᱱᱛᱮ ᱵᱚᱞ ᱞᱮᱠᱟ ᱵᱚᱱ ᱠᱷᱮᱞᱟᱭᱟ᱾ ᱟᱫᱚ ᱦᱩᱫᱤᱥ ᱛᱟᱵᱚᱱ ᱯᱮ ᱟᱯᱮ ᱠᱚ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱚᱞᱪᱤᱠᱤ ᱛᱮ ᱠᱷᱮᱞᱟ ᱴᱷᱤᱠ ᱜᱮᱭᱟ ᱥᱮ ᱵᱟᱝ ᱴᱷᱤᱠᱟ᱾ ᱟᱨ ᱯᱷᱨᱚᱢ ᱩᱰᱤᱥᱟ, ᱩᱱᱤ ᱫᱚ ᱚᱠᱟ ᱨᱮᱱ ᱠᱟᱱᱟᱭ? ᱩᱰᱤᱥᱟ ᱨᱮᱱ ᱠᱟᱱᱟᱭ᱾ ᱢᱮᱱᱫᱚ ᱩᱰᱤᱥᱟ ᱠᱷᱚᱱ ᱦᱚᱸ ᱚᱞᱪᱤᱠᱤ ᱫᱚ ᱟᱵᱚ ᱥᱮᱫ ᱜᱮ ᱥᱟᱯᱳᱨᱴ ᱜᱮᱭᱟ᱾ ᱟᱨ ᱧᱮᱞ ᱛᱟᱵᱚᱱ ᱯᱮ ᱦᱟᱸᱜ, ᱩᱱᱤ ᱨᱚᱵᱤᱞᱟᱞ ᱫᱚ ᱠᱚᱢᱮᱱᱴ ᱮ ᱯᱟᱲᱦᱟᱣ ᱫᱟ᱾ ᱪᱮᱫ ᱮ ᱯᱟᱲᱦᱟᱣ ᱫᱟ? ᱠᱚᱢᱮᱱᱴ ᱮ ᱯᱟᱲᱦᱟᱣ ᱫᱟ᱾ ᱠᱚᱢᱮᱱᱴ ᱱᱚᱝᱠᱟᱭ ᱯᱟᱲᱦᱟᱣ ᱧᱟᱢ ᱠᱟᱫᱟ ᱵᱚᱞᱮ ᱩᱲᱤᱥᱥᱟ ᱠᱷᱚᱱ ᱯᱷᱩᱞ ᱥᱟᱯᱳᱨᱴ᱾ ᱟᱨ ᱚᱱᱟ ᱦᱚᱸᱭ ᱢᱮᱱᱮᱫ ᱠᱟᱱᱟ ᱵᱚᱞᱮ ᱚᱞᱪᱤᱠᱤ ᱫᱚ ᱩᱲᱤᱥᱥᱟ ᱠᱷᱚᱱ ᱯᱷᱩᱞ ᱠᱚ ᱥᱟᱯᱳᱨᱴ ᱠᱟᱫᱟ᱾ ᱟᱫᱚ ᱩᱲᱤᱥᱥᱟ ᱠᱷᱚᱱ ᱵᱟᱠᱚ ᱥᱟᱯᱳᱨᱴᱟ, ᱟᱫᱚ ᱚᱠᱟ ᱠᱷᱚᱱ ᱠᱚ ᱥᱟᱯᱳᱨᱴᱟᱭᱟ? ᱚᱞᱪᱤᱠᱤ ᱢᱟ ᱩᱲᱤᱥᱥᱟ ᱨᱮᱠᱚ ᱵᱮᱱᱟᱣ ᱟᱠᱟᱫ, ᱟᱫᱚ ᱩᱲᱤᱥᱥᱟ ᱨᱮᱱ ᱦᱚᱲ ᱵᱟᱠᱚ ᱥᱟᱯᱳᱨᱴ ᱠᱷᱟᱡ ᱫᱚ ᱚᱠᱚᱭ ᱥᱟᱯᱳᱨᱴᱟ? ᱥᱤᱫᱩ ᱠᱟᱹᱱᱦᱩ ᱫᱚ ᱤᱥᱟᱹᱭ ᱦᱚᱲ ᱜᱮᱠᱚ ᱥᱟᱵ ᱦᱚᱪᱚ ᱞᱮᱫ ᱠᱤᱱᱟ᱾ ᱟᱪᱪᱷᱟ, ᱢᱟᱱᱮ ᱥᱤᱫᱩ ᱠᱟᱹᱱᱦᱩ ᱵᱟᱵᱟ ᱛᱟᱹᱠᱤᱱ ᱫᱚ ᱤᱥᱟᱹᱭ ᱦᱚᱲ ᱠᱚ ᱥᱟᱵ ᱦᱚᱪᱚ ᱞᱮᱫ ᱠᱤᱱᱟ᱾ ᱵᱟᱦ, ᱴᱷᱤᱠ᱾ ᱱᱚᱰᱮ ᱟᱨ ᱢᱤᱫᱴᱮᱡ ᱠᱚᱢᱮᱱᱴ ᱮ ᱯᱟᱲᱦᱟᱣ ᱧᱟᱢ ᱮᱫᱟ, ᱵᱚᱞᱮ ᱚᱠᱚᱭᱴᱟᱜ ᱪᱚ ᱠᱚᱢᱮᱱᱴ ᱠᱟᱫᱟ, ᱵᱚᱞᱮ ᱤᱥᱟᱹᱭ ᱦᱚᱲ ᱜᱮ ᱥᱤᱫᱩ ᱠᱟᱹᱱᱦᱩ ᱛᱟᱹᱠᱤᱱ ᱫᱚᱠᱚ ᱥᱟᱵ ᱦᱚᱪᱚ ᱞᱮᱫ ᱠᱤᱱᱟ᱾ ᱥᱤᱫᱩ ᱠᱟᱹᱱᱦᱩ ᱛᱟᱹᱠᱤᱱᱟᱜ ᱤᱛᱤᱦᱟᱥ ᱯᱩᱛᱷᱤ ᱠᱚᱨᱮ ᱢᱟ ᱚᱱᱟ ᱠᱚ ᱥᱮ ᱵᱟᱝ ᱚᱞ ᱠᱟᱱᱟ, ᱥᱮ ᱚᱞ ᱠᱟᱱᱟ? ᱚᱠᱟᱴᱟᱜ ᱫᱚ ᱤᱛᱤᱦᱟᱥ ᱢᱮᱱᱟᱜᱼᱟ, ᱥᱟᱱᱛᱟᱞ ᱦᱩᱞ, ᱚᱱᱟ ᱤᱛᱤᱦᱟᱥ ᱠᱚᱨᱮ ᱚᱞ ᱠᱟᱱᱟ ᱥᱮ ᱪᱮᱫ ᱞᱮᱠᱟ ᱵᱚᱞᱮ, ᱡᱮ ᱤᱥᱟᱹᱭ ᱦᱚᱲ ᱠᱚ ᱥᱟᱵ ᱦᱚᱪᱚ ᱟᱠᱟᱫ ᱠᱤᱱᱟ? ᱟᱪᱪᱷᱟ, ᱚᱠᱚᱭᱴᱟᱜ ᱠᱚᱢᱮᱱᱴ ᱠᱟᱫᱟ ᱩᱱᱤᱧ ᱢᱮᱛᱟᱭᱟ, ᱟᱢ ᱫᱚ ᱵᱟᱢ ᱚᱞ ᱠᱟᱫᱟ ᱥᱮ ᱵᱟᱢ ᱠᱚᱢᱮᱱᱴ ᱠᱟᱫᱟ, ᱢᱮᱱᱠᱷᱟᱱ ᱚᱠᱚᱭ ᱠᱚᱢᱮᱱᱴ ᱠᱟᱫᱟ ᱩᱱᱤᱧ ᱢᱮᱛᱟᱭᱟ ᱛᱮᱦᱮᱧ᱾ ᱚᱠᱚᱭᱴᱟᱜ ᱠᱚᱢᱮᱱᱴ ᱠᱟᱫᱟ ᱩᱱᱤ ᱢᱮᱠᱥᱤᱢᱟᱢ ᱱᱤᱛᱚᱜ ᱯᱟᱥᱮᱡ 18 ᱠᱷᱚᱱ 22 ᱵᱚᱪᱷᱚᱨ ᱦᱩᱭᱩᱜ ᱠᱟᱱᱟ, ᱮᱠᱷᱟᱱ ᱫᱚ 25 ᱵᱚᱪᱷᱚᱨ ᱦᱩᱭᱩᱜ ᱠᱟᱱᱟ᱾ ᱟᱨ ᱚᱱᱟ ᱦᱩᱞ ᱦᱩᱭ ᱞᱮᱱᱟ 1855 ᱨᱮ᱾ ᱟᱫᱚ ᱪᱤᱠᱟᱹᱛᱮᱢ ᱵᱟᱲᱟᱭ ᱠᱮᱫᱟ ᱵᱚᱞᱮ ᱤᱥᱟᱹᱭ ᱦᱚᱲ ᱥᱤᱫᱩ ᱠᱟᱹᱱᱦᱩ ᱫᱚᱠᱚ ᱥᱟᱵ ᱦᱚᱪᱚ ᱟᱠᱟᱫ ᱠᱤᱱᱟ? ᱱᱚᱣᱟ ᱠᱚᱫᱚ ᱡᱚᱛᱚ ᱵᱮᱠᱟᱨ ᱜᱮᱭᱟ, ᱮᱠᱮᱱ ᱵᱮᱠᱟᱨ ᱯᱟᱠᱟᱣ ᱜᱮᱭᱟ ᱱᱚᱣᱟ᱾ ᱛᱚ ᱠᱚᱢᱮᱱᱴ ᱨᱮ ᱟᱜ ᱯᱟᱹᱲᱤ ᱞᱟᱜᱟᱣ ᱠᱟᱫᱟ, ᱢᱮᱱᱫᱚ ᱡᱟᱦᱟᱸᱭ ᱚᱞᱪᱤᱠᱤ ᱠᱚ ᱵᱤᱨᱳᱫᱷ ᱮᱫᱟ, ᱛᱩᱧ ᱜᱚᱡ ᱠᱚᱯᱮ ᱪᱮᱬᱮ ᱞᱮᱠᱟ᱾ ᱱᱚᱰᱮ ᱠᱚᱢᱮᱱᱴ ᱨᱮ ᱯᱟᱲᱦᱟᱣ ᱠᱮᱫᱟ, ᱵᱚᱞᱮ ᱠᱚᱢᱮᱱᱴ ᱨᱮ ᱟᱜ ᱯᱟᱹᱲᱤ ᱠᱚ ᱞᱟᱜᱟᱣ ᱠᱟᱫᱟ, ᱵᱚᱞᱮ ᱚᱠᱚᱭ ᱠᱚ ᱵᱤᱨᱳᱫᱷ ᱫᱟ ᱩᱱᱠᱩ ᱫᱚ ᱛᱩᱧ ᱜᱚᱡ ᱠᱚᱯᱮ᱾ ᱪᱤᱠᱟ ᱠᱚᱯᱮ? ᱛᱩᱧ ᱜᱚᱡ ᱪᱮᱬᱮ ᱞᱮᱠᱟ᱾ ᱟᱫᱚ ᱭᱟ ᱨᱚᱵᱤᱞᱟᱞ, ᱟᱫᱚ ᱛᱷᱚᱲᱟ ᱜᱟᱱ ᱫᱚ ᱵᱩᱡᱷᱟᱹᱣ ᱢᱮ, ᱱᱚᱣᱟ ᱟᱜ ᱯᱟᱹᱲᱤ ᱫᱚ ᱚᱠᱚᱭᱟᱜ ᱪᱤᱱᱦᱟᱹ ᱠᱟᱱᱟ? ᱡᱷᱟᱲᱠᱷᱚᱸᱰ ᱨᱮᱭᱟᱜ, ᱡᱷᱟᱲᱠᱷᱚᱸᱰ ᱨᱮᱭᱟᱜ ᱚᱠᱚᱭᱟᱜ ᱪᱤᱱᱦᱟᱹ ᱠᱟᱱᱟ? ᱚᱠᱚᱭᱟᱜ ᱯᱟᱨᱴᱤ ᱨᱮᱭᱟᱜ ᱪᱤᱱᱦᱟᱹ ᱠᱟᱱᱟ? ᱚᱠᱟᱴᱟᱜ ᱨᱟᱡᱽᱱᱤᱛᱤ ᱨᱮᱭᱟᱜ ᱪᱤᱱᱦᱟᱹ ᱠᱟᱱᱟ? ᱱᱚᱣᱟ ᱠᱚᱫᱚ ᱛᱷᱚᱲᱟ ᱜᱟᱱ ᱵᱩᱡᱷᱟᱹᱣ ᱞᱮᱢ, ᱟᱫᱚ ᱚᱱᱟ ᱨᱮᱭᱟᱜ ᱢᱤᱱᱤᱝ ᱩᱰᱩᱠ ᱢᱮ᱾ ᱟᱫᱚ ᱵᱟᱢ ᱵᱩᱡᱷᱟᱹᱣ ᱠᱟᱜᱼᱟ, ᱚᱱᱟᱛᱮ ᱱᱚᱣᱟ ᱨᱮᱭᱟᱜ ᱢᱤᱱᱤᱝ ᱫᱚ ᱟᱹᱣᱲᱤ ᱥᱟᱹᱣᱲᱤᱢ ᱩᱰᱩᱠ ᱫᱟ᱾ ᱡᱟᱦᱟᱸᱭ ᱠᱚᱢᱮᱱᱴ ᱠᱟᱫᱟ, ᱩᱱᱤ ᱫᱚ ᱢᱚᱡᱽ ᱜᱮ ᱠᱚᱢᱮᱱᱴ ᱠᱟᱫᱟ, ᱟᱜ ᱯᱟᱹᱲᱤ ᱠᱚ ᱞᱟᱜᱟᱣ ᱠᱟᱫᱟ, ᱮᱠᱫᱚᱢ ᱢᱚᱡᱽ ᱜᱮᱭᱟ᱾ ᱢᱮᱱᱠᱷᱟᱱ ᱟᱢ ᱚᱱᱟ ᱨᱮᱭᱟᱜ ᱡᱟᱦᱟᱸ ᱢᱤᱱᱤᱝ ᱮᱢ ᱩᱰᱩᱠ ᱠᱮᱫᱟ, ᱡᱟᱦᱟᱸ ᱚᱨᱛᱷᱚᱢ ᱩᱰᱩᱠ ᱠᱮᱫᱟ, ᱚᱱᱟ ᱫᱚ ᱜᱟᱞᱟᱛ ᱜᱮᱛᱟᱢᱟ᱾ ᱯᱷᱩᱞ ᱥᱟᱯᱳᱨᱴ ᱯᱷᱨᱚᱢ ᱟᱥᱟᱢ ᱠᱷᱚᱡ, ᱟᱥᱟᱢ ᱠᱷᱚᱡ ᱦᱚᱸ ᱥᱟᱯᱳᱨᱴ ᱦᱮᱡ ᱠᱟᱱᱟ᱾ ᱟᱨᱮ ᱵᱟᱦ! ᱱᱚᱰᱮ ᱢᱮᱱᱮᱫ ᱠᱟᱱᱟ ᱵᱚᱞᱮ ᱟᱥᱟᱢ ᱠᱷᱚᱱ ᱦᱚᱸ ᱯᱷᱩᱞ ᱥᱟᱯᱳᱨᱴ᱾ ᱟᱫᱚ ᱤᱧᱟᱹᱜ ᱟᱱᱫᱟᱡᱽ ᱛᱮ ᱥᱮ ᱤᱧᱟᱹᱜ ᱢᱮᱱ ᱞᱮᱠᱟᱛᱮ ᱟᱥᱟᱢ ᱠᱷᱚᱱ ᱫᱚ ᱯᱷᱩᱞ ᱥᱟᱯᱳᱨᱴ ᱫᱚ ᱵᱟᱹᱱᱩᱜᱼᱟ᱾ ᱪᱮᱫᱟᱜ ᱥᱮ ᱨᱚᱵᱤᱞᱟᱞ ᱫᱚ ᱯᱟᱥᱮᱡ ᱵᱟᱭ ᱵᱟᱰᱟᱭᱟ᱾ ᱟᱨ ᱨᱚᱵᱤᱞᱟᱞ, ᱟᱢᱤᱧ ᱢᱮᱛᱟᱢ ᱠᱟᱱᱟ ᱵᱚᱞᱮ ᱟᱥᱟᱢ ᱨᱮᱫᱚ ᱯᱷᱩᱞ ᱥᱟᱯᱳᱨᱴ ᱫᱚ ᱵᱟᱹᱱᱩᱜᱼᱟ᱾ 4% ᱯᱟᱥᱮᱡ 1% ᱜᱮᱠᱚ ᱥᱟᱯᱳᱨᱴ ᱠᱟᱫᱟ᱾ ᱟᱨ ᱯᱟᱥᱮᱡ ᱮᱢ ᱵᱟᱰᱟᱭ ᱜᱮᱭᱟ ᱥᱮ ᱵᱟᱝ ᱡᱮ ᱟᱥᱟᱢ ᱨᱮᱫᱚ ᱚᱞᱪᱤᱠᱤ ᱠᱷᱟᱹᱛᱤᱨ ᱛᱮ, ᱚᱞᱪᱤᱠᱤ ᱟᱥᱟᱢ ᱥᱚᱨᱠᱟᱨ ᱠᱮᱵᱤᱱᱮᱴ ᱨᱮ ᱯᱟᱥ ᱠᱮᱫ ᱠᱷᱟᱹᱛᱤᱨ ᱛᱮ ᱥᱚᱨᱠᱟᱨ ᱜᱮᱠᱚ ᱠᱮᱥ ᱠᱮᱫᱮᱭᱟ᱾ ᱟᱨ ᱵᱟᱰᱟᱭ ᱫᱚᱦᱚ ᱠᱟᱜ ᱢᱮ ᱡᱮ ᱟᱥᱟᱢ ᱠᱷᱚᱱ ᱫᱚ ᱯᱷᱩᱞ ᱥᱟᱯᱳᱨᱴ ᱫᱚ ᱵᱟᱹᱱᱩᱜᱼᱟ᱾ ᱟᱨ ᱡᱩᱫᱤ ᱯᱷᱩᱞ ᱥᱟᱯᱳᱨᱴ ᱛᱟᱦᱮᱱ ᱠᱷᱟᱱ ᱫᱚ ᱵᱟᱠᱚ ᱠᱮᱥ ᱠᱮᱭᱟ᱾ ᱢᱟ ᱟᱪᱪᱷᱟ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ᱾ ᱫᱟᱨᱟᱭ ᱵᱷᱤᱰᱤᱭᱳ ᱟᱨ ᱵᱚᱱ ᱧᱟᱯᱟᱢ ᱠᱟᱱᱟ ᱟᱨᱦᱚᱸ ᱱᱟᱣᱟ ᱵᱷᱤᱰᱤᱭᱳ ᱥᱮᱞᱮᱫ ᱛᱮ᱾ ᱢᱟ ᱛᱚᱵᱮ ᱫᱚᱦᱲᱟ ᱛᱮ ᱥᱟᱱᱟᱢ ᱠᱚ ᱤᱧ ᱥᱮᱫ ᱠᱷᱚᱱ ᱡᱚᱦᱟᱨ᱾